ᱯᱩᱭᱞᱩ ᱨᱮ ᱡᱷᱚᱛᱚ ᱜᱮ ᱡᱚᱦᱟᱨ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱨ ᱥᱟᱱᱛᱟᱞᱤ ᱴᱤᱯᱥ ᱨᱮ᱾ ᱛᱚ ᱯᱷᱨᱮᱱᱰ ᱥᱮ ᱤᱧ ᱨᱮᱱ ᱜᱟᱛᱮ ᱠᱚ ᱡᱟᱦᱟᱸᱭ ᱜᱮ ᱱᱤᱛᱚᱜ ᱱᱤᱭᱟᱹ ᱵᱷᱤᱰᱤᱭᱳ ᱧᱮᱞ ᱯᱮ ᱥᱮ ᱱᱤᱭᱟᱹ ᱵᱷᱤᱰᱤᱭᱳ ᱨᱮᱱᱟᱜ ᱛᱷᱟᱢᱵᱱᱮᱞ ᱧᱮᱞ ᱠᱟᱛᱮ ᱜᱮ ᱟᱯᱮ ᱵᱩᱡᱽ ᱫᱟᱲᱮ ᱠᱟᱫᱟ ᱯᱮ ᱛᱮᱦᱮᱧ ᱚᱠᱟ ᱴᱚᱯᱤᱠ ᱵᱟᱨᱮ ᱛᱮ ᱥᱮ ᱛᱮᱦᱮᱧ ᱚᱠᱟ ᱴᱚᱯᱤᱠ ᱵᱟᱨᱮ ᱛᱮ ᱤᱧ ᱰᱤᱥᱠᱟᱥᱤᱭᱟᱹᱧ᱾ ᱛᱚ ᱜᱟᱛᱮ ᱠᱚ, ᱟᱯᱮ ᱡᱟᱦᱟᱸ ᱜᱮ ᱴᱚᱯᱤᱠ ᱧᱮᱞ ᱠᱟᱫᱟ ᱯᱮ ᱥᱮ ᱛᱷᱟᱢᱵᱱᱮᱞ ᱨᱮ, ᱵᱷᱤᱰᱤᱭᱳ ᱨᱮᱱᱟᱜ ᱛᱷᱟᱢᱵᱱᱮᱞ ᱨᱮ ᱡᱟᱦᱟᱸ ᱜᱮ ᱧᱮᱞ ᱠᱟᱫᱟ ᱯᱮ, ᱤᱱᱟᱹ ᱫᱚ ᱥᱟᱹᱨᱤ ᱠᱟᱛᱷᱟ ᱠᱟᱱ ᱜᱮᱭᱟ᱾ ᱟᱯᱮ ᱵᱟᱲᱟᱭᱟᱯᱮ ᱤᱧ ᱱᱤᱛᱚᱜ ᱡᱟᱦᱟᱸ ᱠᱟᱛᱷᱟᱧ ᱞᱟᱹᱭᱫᱟ ᱚᱱᱟ ᱦᱚᱭᱛᱳ ᱟᱯᱮ ᱢᱟᱲᱟᱝ ᱵᱷᱤᱰᱤᱭᱳ ᱠᱚᱨᱮ ᱧᱮᱞ ᱠᱟᱫᱟ ᱯᱮ, ᱠᱤᱝᱵᱟ ᱟᱯᱮ ᱦᱚᱭᱛᱳ ᱥᱟᱱᱛᱟᱞᱤ ᱢᱤᱫᱴᱤᱝ ᱪᱮᱱᱮᱞ ᱢᱮᱱᱟᱜᱼᱟ, ᱥᱟᱱᱛᱟᱞᱤ ᱨᱚᱥᱤᱠ ᱚᱯᱷᱤᱥᱤᱭᱟᱞ ᱥᱮ ᱢᱤᱫᱴᱤᱝ ᱱᱚᱝᱠᱟᱱ ᱴᱟᱭᱤᱯ ᱢᱤᱫᱴᱤᱝ ᱪᱮᱱᱮᱞ ᱢᱮᱱᱟᱜᱼᱟ, ᱱᱚᱣᱟ ᱵᱷᱤᱰᱤᱭᱳ ᱟᱡ ᱦᱚᱸ ᱢᱤᱫᱴᱤᱝ ᱱᱚᱣᱟ ᱜᱮ ᱠᱟᱛᱷᱟ ᱜᱮ ᱞᱟᱹᱭ ᱠᱟᱫᱟᱭ᱾ ᱤᱧᱟᱹᱜ ᱯᱟᱦᱴᱟ ᱥᱮᱱ ᱠᱷᱚᱱ ᱱᱚᱣᱟ ᱠᱟᱛᱷᱟ ᱜᱤᱧ ᱢᱮᱱᱟ ᱡᱮ ᱨᱤᱛᱮᱥ ᱴᱩᱰᱩ ᱜᱚᱢᱠᱮ, ᱢᱟᱱᱮ ᱟᱵᱚᱭᱤᱡ ᱡᱟᱦᱟᱸᱭ ᱮᱠᱴᱟᱨᱥ ᱛᱟᱦᱮᱸ ᱠᱟᱱᱟᱭ, ᱩᱱᱤ ᱦᱚᱸ ᱱᱚᱝᱠᱟ ᱢᱟᱲᱟᱝ ᱛᱮ ᱱᱚᱝᱠᱟ ᱮᱞᱵᱟᱢ ᱤᱱᱰᱟᱥᱴᱨᱤ ᱜᱮ ᱱᱚᱝᱠᱟ ᱜᱮ ᱠᱟᱹᱢᱤ ᱠᱟᱜᱼᱟᱭ, ᱮᱞᱵᱟᱢ ᱠᱚ ᱵᱮᱱᱟᱣ ᱠᱟᱜᱼᱟᱭ᱾ ᱟᱡ ᱦᱚᱸ ᱟᱹᱰᱤ ᱜᱟᱱ ᱜᱮ ᱡᱳᱜᱽᱫᱟᱱ ᱛᱟᱦᱮᱸ ᱠᱟᱱ ᱛᱟᱭᱟ ᱚᱱᱟ ᱠᱟᱹᱢᱤ ᱨᱮ, ᱟᱡ ᱦᱚᱸ ᱚᱱᱠᱟ ᱜᱮ ᱥᱮᱞᱮᱫ ᱛᱟᱦᱮᱸ ᱠᱚᱜᱼᱟᱭ᱾ ᱛᱚ ᱵᱟᱲᱟᱭᱟᱯᱮ ᱨᱤᱛᱮᱥ ᱴᱩᱰᱩ ᱜᱚᱢᱠᱮ, ᱵᱟᱲᱟᱭᱟᱯᱮ ᱛᱚ 21/1/2021 ᱠᱷᱚᱱ ᱚᱲᱟᱜ ᱨᱮ ᱵᱟᱹᱪᱩᱜ ᱮᱭᱟ᱾ ᱛᱚ ᱟᱯᱮ ᱵᱩᱡᱽ ᱫᱟᱲᱮᱭᱟᱜ ᱠᱟᱱ ᱜᱮᱭᱟ ᱯᱮ ᱵᱟᱹᱪᱩᱜ ᱮᱭᱟ ᱫᱚ, ᱚᱱᱟ ᱫᱚ ᱡᱮ ᱵᱟᱹᱪᱩᱜ ᱮᱭᱟ ᱤᱧ ᱚᱱᱠᱟ ᱠᱟᱛᱮ ᱞᱟᱹᱭ ᱫᱟᱲᱮᱭᱟᱜᱼᱟ ᱱᱚᱝᱠᱟ ᱫᱚ ᱵᱟᱝ ᱠᱟᱱᱟ᱾ ᱧᱮᱞ ᱢᱮ, ᱟᱠᱚ ᱚᱲᱟᱜ ᱨᱮᱱ ᱟᱡ ᱡᱟᱦᱟᱸᱭ ᱦᱮᱱᱟᱭ ᱛᱟᱭ ᱮᱨᱟ ᱛᱟᱭ, ᱩᱱᱤᱭᱟᱜ ᱯᱩᱞᱤᱥ ᱥᱴᱮᱥᱚᱱ ᱨᱮ ᱪᱟᱞᱟᱣ ᱠᱟᱛᱮ ᱟᱡ ᱰᱟᱭᱨᱤ ᱠᱟᱫ ᱛᱮᱜᱮ ᱛᱚ ᱱᱤᱛᱚᱜ ᱟᱵᱚ ᱵᱟᱲᱟᱭ ᱫᱟᱲᱮᱭᱟᱜ ᱠᱟᱱᱟ ᱵᱚᱱ᱾ ᱱᱤᱛᱚᱜ ᱧᱮᱞ ᱯᱮ, ᱱᱚᱣᱟ ᱥᱟᱭᱤᱰ ᱨᱮ ᱱᱤᱛᱚᱜ ᱧᱮᱞ ᱯᱮ, ᱚᱱᱟ ᱥᱟᱭᱤᱰ ᱨᱮ ᱡᱮ ᱱᱤᱛᱚᱜ ᱧᱮᱞ ᱯᱮ, ᱚᱱᱟ ᱟᱯᱮ ᱯᱷᱟᱲᱟ ᱠᱟᱛᱮ ᱯᱮ ᱵᱩᱡᱽ ᱫᱟᱲᱮᱭᱟᱜᱼᱟ ᱯᱮ ᱚᱱᱟ ᱪᱮᱫ ᱚᱞ ᱦᱮᱱᱟᱜ ᱢᱮᱱᱟᱜᱼᱟ᱾ ᱦᱤᱱᱫᱤ ᱛᱮ ᱚᱞ ᱢᱮᱱᱟᱜᱼᱟ, ᱛᱚ ᱚᱲᱟᱜ ᱠᱷᱚᱱᱟᱜ ᱩᱰᱩᱠ ᱠᱟᱱᱟ ᱤᱱᱟᱹᱜ ᱛᱟᱭ ᱞᱟᱯᱟᱛᱟ ᱢᱮᱱᱛᱮ ᱜᱷᱳᱥᱤᱛ ᱠᱟᱫᱮᱭᱟ ᱠᱚ ᱯᱩᱞᱤᱥ ᱥᱴᱮᱥᱚᱱ ᱨᱮᱱ ᱦᱚᱲ᱾ ᱛᱚ ᱵᱩᱡᱽ ᱫᱟᱲᱮᱭᱟᱜ ᱠᱟᱱᱟ ᱯᱮ ᱪᱮᱫ ᱠᱷᱟᱹᱛᱤᱨ ᱛᱮ ᱚᱲᱟᱜ ᱠᱷᱚᱱᱟᱜ ᱡᱩᱫᱤ ᱢᱤᱫᱴᱤᱝ ᱢᱟᱹᱱᱢᱤ ᱩᱰᱩᱠ ᱮᱱᱟᱭ, ᱛᱚ ᱩᱱᱤ ᱡᱩᱫᱤ ᱵᱟᱭ ᱦᱤᱡᱩᱜ ᱠᱷᱟᱱᱮ, ᱟᱫᱚ ᱪᱮᱫ ᱯᱩᱞᱤᱥ ᱥᱴᱮᱥᱚᱱ ᱨᱮ ᱡᱩᱫᱤ ᱰᱟᱭᱨᱤ ᱮᱢ ᱡᱮ ᱩᱱᱤᱭᱟᱜ ᱵᱟᱹᱪᱩᱜ ᱮᱭᱟ, ᱚᱲᱟᱜ ᱠᱷᱚᱱᱟᱜ ᱞᱟᱯᱟᱛᱟ ᱠᱟᱱᱟᱭ, ᱚᱱᱟ ᱠᱷᱟᱹᱛᱤᱨ ᱛᱮ ᱟᱭᱟᱜ ᱱᱤᱛᱚᱜ ᱟᱡ ᱠᱷᱟᱹᱛᱤᱨ ᱛᱮ ᱱᱚᱣᱟ ᱯᱳᱥᱴᱟᱨ ᱠᱚ ᱮᱢ ᱠᱟᱛᱮ ᱟᱠᱚ ᱪᱷᱟᱯᱟ ᱠᱟᱛᱮ ᱯᱟᱥᱱᱟᱣ ᱠᱟᱫᱟ ᱠᱚ, ᱡᱟᱛᱮ ᱟᱨ ᱥᱟᱱᱛᱟᱞᱤ ᱨᱚᱥᱤᱠ ᱚᱯᱷᱤᱥᱤᱭᱟᱞ ᱦᱚᱸ ᱩᱱᱤ ᱦᱚᱸ ᱯᱟᱥᱱᱟᱣ ᱠᱟᱫᱟ, ᱩᱱᱤ ᱦᱚᱸ ᱢᱮᱱ ᱠᱟᱫᱟᱭ ᱡᱮ ᱚᱱᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱪᱮᱫᱟᱜ ᱥᱮ ᱧᱮᱞ ᱢᱮ, ᱢᱤᱫᱴᱤᱝ ᱢᱟᱹᱱᱢᱤ ᱡᱩᱫᱤ ᱟᱫᱚᱜ ᱟᱭ, ᱡᱮ ᱩᱱᱤ ᱡᱩᱫᱤ ᱟᱫ ᱟᱠᱟᱱᱟᱭ ᱥᱮ ᱩᱱᱤ ᱡᱟᱦᱟᱸ ᱛᱮ ᱪᱟᱞᱟᱣ ᱟᱠᱟᱱᱟ ᱵᱟᱭ ᱦᱤᱡᱩᱜ ᱠᱟᱱᱟ ᱨᱩᱣᱟᱹᱲ, ᱛᱟ ᱩᱱᱤ ᱢᱟ ᱢᱤᱫᱴᱤᱝ ᱚᱲᱟᱜ ᱨᱮᱱ ᱦᱚᱲ ᱢᱟ ᱚᱴᱳᱢᱮᱴᱤᱠᱞᱤ ᱪᱤᱱᱛᱟᱹ ᱨᱮ ᱛᱟᱦᱮᱱᱟᱠᱚ ᱥᱮ᱾ ᱪᱤᱱᱛᱟᱹ ᱨᱮ ᱛᱟᱦᱮᱸ ᱞᱮᱱᱠᱷᱟᱱ ᱪᱤᱠᱟᱹᱜᱼᱟ? ᱟᱢ ᱛᱚᱠᱷᱚᱱ ᱪᱤᱱᱛᱟᱹ ᱨᱮ ᱛᱟᱦᱮᱱᱟ, ᱟᱢ ᱟᱹᱰᱤ ᱦᱚᱲ, ᱟᱹᱛᱩ ᱨᱮᱱ ᱢᱚᱬᱮ ᱦᱚᱲ ᱥᱮ ᱡᱟᱦᱟᱸᱭ ᱦᱚᱲ ᱯᱚᱨᱟᱢᱚᱨᱥᱚ ᱮᱢᱟ ᱠᱚᱣᱟ ᱡᱮ ᱱᱤᱛᱚᱜ ᱪᱮᱫ ᱠᱚᱨᱟᱣ ᱦᱩᱭᱩᱜ ᱛᱟᱢᱟ, ᱪᱮᱫ ᱠᱚᱨᱟᱣ ᱞᱮᱠᱷᱟᱱ ᱢᱤᱫᱴᱤᱝ ᱩᱯᱟᱭ ᱩᱰᱩᱠᱚᱜᱼᱟ᱾ ᱛᱚ ᱤᱱᱠᱟᱹ ᱵᱷᱟᱵᱽ ᱛᱮᱜᱮ ᱩᱱᱤ ᱯᱩᱞᱤᱥ ᱥᱴᱮᱥᱚᱱ ᱨᱮ ᱱᱚᱝᱠᱟ ᱵᱷᱟᱵᱽ ᱛᱮᱜᱮ ᱮᱢ ᱡᱟᱱᱟᱣ ᱠᱟᱛᱮ ᱱᱤᱛᱚᱜ ᱩᱱᱤᱭᱟᱜ ᱧᱩᱛᱩᱢ ᱛᱮ ᱱᱤᱛᱚᱜ ᱞᱟᱯᱟᱛᱟ ᱢᱮᱱᱛᱮ ᱜᱷᱳᱥᱤᱛ ᱠᱟᱫᱮᱭᱟ ᱠᱚ ᱟᱨ ᱯᱳᱥᱴᱟᱨ ᱮᱢ ᱠᱟᱛᱮ ᱦᱚᱸ ᱪᱷᱟᱯᱟᱣ ᱠᱟᱫᱟ ᱠᱚ᱾ ᱛᱚ ᱵᱩᱡᱽ ᱫᱟᱲᱮᱭᱟᱜ ᱠᱟᱱᱟ ᱯᱮ ᱟᱯᱮ, ᱱᱚᱣᱟ ᱚᱸᱰᱮ ᱚᱞ ᱢᱮᱱᱟᱜᱼᱟ, ᱩᱢᱮᱨ ᱫᱚ ᱛᱟᱭ 38, 38 ᱤᱭᱟᱨᱥ᱾ ᱟᱨ ᱵᱩᱡᱽ ᱫᱟᱲᱮᱭᱟᱜ ᱠᱟᱱᱟ ᱯᱮ ᱟᱡ ᱵᱟᱵᱟ ᱧᱩᱛᱩᱢ ᱪᱮᱫ᱾ ᱟᱯᱮ ᱱᱤᱛᱚᱜ ᱱᱚᱰᱮ ᱜᱮ ᱧᱮᱞ ᱢᱮ ᱯᱮ ᱪᱮᱫ ᱠᱚ ᱢᱮᱱᱟᱜᱼᱟ ᱱᱚᱰᱮ᱾ ᱛᱚ ᱚᱱᱟ ᱵᱷᱤᱰᱤᱭᱳ ᱫᱚ ᱱᱤᱭᱟᱹ ᱞᱟᱹᱜᱤᱫ ᱜᱮ ᱵᱮᱱᱟᱣ᱾ ᱧᱮᱞ ᱢᱮ, ᱱᱤᱭᱟᱹ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱯᱮ᱾ ᱧᱮᱞ ᱢᱮ, ᱢᱤᱫᱴᱤᱝ ᱟᱵᱚᱣᱟᱜ ᱥᱟᱱᱛᱟᱲᱤ ᱮᱞᱵᱟᱢ ᱤᱱᱰᱟᱥᱴᱨᱤ ᱨᱮ ᱡᱩᱫᱤ ᱢᱤᱫᱴᱤᱝ ᱮᱠᱴᱟᱨᱥ ᱡᱩᱫᱤ ᱢᱤᱫᱴᱤᱝ ᱟᱫᱚᱜ ᱟᱭ ᱥᱮ ᱟᱫᱚᱜ ᱠᱷᱟᱱᱮ, ᱛᱚ ᱵᱩᱡᱽ ᱫᱟᱲᱮᱭᱟᱜ ᱠᱟᱱᱟ ᱯᱮ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱫᱚᱜ ᱠᱷᱟᱱᱮ ᱟᱭᱟᱜ ᱡᱟᱭᱜᱟ ᱫᱚ ᱚᱞᱨᱮᱰᱤ ᱠᱷᱟᱹᱞᱤ ᱜᱮ ᱛᱟᱦᱮᱱ ᱛᱟᱭᱟ᱾ ᱛᱚ ᱚᱱᱟ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱢᱤᱫᱴᱤᱡ ᱢᱟᱹᱱᱢᱤᱭᱟᱜ ᱡᱤᱣᱤ ᱛᱤᱱᱟᱹᱜ ᱤᱢᱯᱚᱨᱴᱮᱱᱴ ᱜᱮᱭᱟ, ᱢᱟ ᱟᱯᱮ ᱢᱟ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱚᱱᱟ ᱵᱷᱤᱰᱤᱭᱳ ᱫᱚ ᱱᱤᱭᱟᱹ ᱞᱟᱹᱜᱤᱫ ᱜᱮ ᱛᱮᱭᱟᱨ, ᱡᱮ ᱤᱱᱟᱹ ᱱᱤᱭᱩᱡᱽ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ, ᱟᱹᱰᱤ ᱫᱩᱠ ᱨᱮᱱᱟᱜ ᱠᱟᱛᱷᱟ᱾ ᱟᱨ ᱚᱱᱟ ᱯᱩᱞᱤᱥ ᱥᱴᱮᱥᱚᱱ ᱨᱮᱱᱟᱜ ᱱᱚᱢᱵᱚᱨ ᱠᱚᱦᱚᱸ ᱮᱢ ᱢᱮᱱᱟᱜᱼᱟ, ᱡᱩᱫᱤ ᱩᱱᱤ ᱵᱮᱠᱛᱤ ᱥᱮ ᱩᱱᱤ ᱟᱫᱢᱤ ᱡᱩᱫᱤ ᱟᱯᱮ ᱧᱮᱞ ᱧᱟᱢᱮᱭᱟ ᱯᱮ, ᱩᱱᱤ ᱮᱠᱴᱟᱨᱥ ᱜᱮ ᱧᱮᱞ ᱧᱟᱢᱮᱭᱟ ᱯᱮ, ᱛᱟᱦᱚᱞᱮ ᱟᱯᱮ ᱚᱱᱟ ᱱᱚᱢᱵᱚᱨ ᱡᱮ ᱦᱮᱱᱟᱜᱼᱟ, ᱱᱚᱣᱟ ᱱᱚᱢᱵᱚᱨ ᱨᱮ ᱟᱯᱮ ᱠᱚᱞ ᱠᱟᱛᱮᱫ ᱟᱯᱮ ᱡᱟᱱᱟᱣ ᱫᱟᱲᱮᱭᱟᱜᱼᱟ ᱯᱮ᱾